ᱢᱩᱴᱷᱟᱹᱱ᱾ ᱫᱩᱞᱟᱹᱲ ᱤᱧ ᱫᱚᱧ ᱚᱦᱚ ᱠᱮᱭᱟ, ᱚᱱᱟ ᱵᱚᱫᱚᱞ ᱵᱚᱨᱚᱝ ᱯᱷᱩᱴᱵᱚᱞ ᱤᱢᱟᱹᱧ ᱢᱮ, ᱥᱤᱧ ᱧᱤᱫᱟᱹᱧ ᱜᱟᱛᱮ ᱵᱟᱲᱟᱭᱟ, ᱚᱱᱟᱜᱮ ᱤᱧ ᱴᱷᱮᱱ ᱫᱚ ᱱᱟᱯᱟᱭᱟ᱾ ᱡᱤᱭᱚᱱ ᱰᱟᱹᱦᱤ ᱨᱮ ᱱᱚᱣᱟ ᱫᱩᱞᱟᱹᱲ ᱠᱷᱮᱞᱳᱰ ᱫᱚᱧ ᱚᱦᱚ ᱠᱮᱭᱟ᱾ ᱡᱩᱫᱤᱢ ᱢᱮᱱᱟ 5 ᱢᱚᱱ ᱦᱟᱥᱟ ᱦᱚᱸᱧ ᱞᱮᱵᱮᱫᱟ, ᱡᱩᱫᱤᱢ ᱢᱮᱱᱟ 12 ᱢᱚᱱ ᱫᱷᱤᱨᱤ ᱦᱚᱸᱧ ᱫᱤᱯᱤᱞᱟ, ᱡᱩᱫᱤᱢ ᱢᱮᱱᱟ ᱵᱟᱱ ᱜᱟᱰᱟ ᱦᱚᱸᱧ ᱯᱟᱭᱨᱟ ᱯᱟᱨᱚᱢᱟ, ᱡᱩᱫᱤᱢ ᱢᱮᱱᱟ ᱡᱩᱞᱩᱜ ᱥᱮᱸᱜᱮᱞ ᱨᱮᱦᱚᱸᱧ ᱫᱚᱱᱟ, ᱢᱮᱱᱠᱷᱟᱱ ᱫᱩᱞᱟᱹᱲ, ᱫᱩᱞᱟᱹᱲ ᱥᱮᱸᱜᱮᱞ ᱨᱮᱫᱚ ᱟᱞᱚᱢ ᱠᱷᱟᱫᱽᱞᱮᱭᱤᱧᱟ᱾ ᱡᱩᱫᱤᱢ ᱢᱮᱱᱟ ᱡᱟᱹᱱᱩᱢ ᱪᱮᱛᱟᱱ ᱛᱮᱦᱚᱸᱧ ᱛᱟᱲᱟᱢᱟ, ᱡᱩᱫᱤᱢ ᱢᱮᱱᱟ ᱠᱚᱯᱮᱫ ᱟᱹᱬᱤᱡᱟᱹᱧ ᱟᱝᱜᱽᱨᱟᱢᱟ, ᱡᱩᱫᱤᱢ ᱢᱮᱱᱟ ᱵᱤᱥ ᱦᱚᱸ ᱵᱤᱥᱤᱧ ᱧᱩ ᱦᱟᱡᱟᱢᱟ, ᱢᱮᱱᱠᱷᱟᱱ ᱫᱩᱞᱟᱹᱲ, ᱫᱩᱞᱟᱹᱲ ᱨᱟᱥᱟ ᱫᱚ ᱟᱞᱚᱜᱮᱢ ᱫᱩᱞᱟᱹᱧᱟ᱾ ᱞᱟᱹᱭᱟᱠᱚ ᱵᱟᱝᱢᱟ ᱫᱩᱞᱟᱹᱲ ᱜᱮ ᱫᱷᱟᱹᱨᱛᱤ, ᱫᱩᱞᱟᱹᱲ ᱜᱮ ᱡᱤᱣᱤ, ᱫᱩᱞᱟᱹᱲ ᱜᱮ ᱥᱚᱨᱚᱜᱽ ᱯᱩᱨᱤ᱾ ᱦᱚᱭᱛᱳ ᱱᱚᱣᱟ ᱫᱚ ᱞᱤᱠᱷᱚᱱ ᱢᱮᱱᱟᱜᱼᱟ ᱩᱱᱠᱩᱣᱟᱜ ᱢᱚᱞᱚᱝ ᱨᱮᱜᱮ᱾ ᱦᱚᱲᱢᱚ ᱪᱟᱴᱩ ᱜᱚᱫᱚᱜᱼᱟ, ᱠᱚᱲᱟᱢ ᱫᱷᱟᱠ ᱫᱷᱟᱠᱟᱜᱼᱟ, ᱢᱚᱱᱮ ᱡᱤᱣᱤ ᱞᱩᱠᱩᱨ ᱞᱩᱠᱩᱨ, ᱢᱮᱫ ᱫᱟᱜ ᱛᱮ ᱠᱚᱲᱟᱢ ᱞᱚᱦᱚᱫᱚᱜᱼᱟ᱾ ᱫᱤᱥᱟᱹ ᱦᱤᱡᱩᱜ ᱨᱮ ᱥᱟᱹᱜᱩᱱᱟᱜ ᱚᱥᱟᱹᱜᱩᱱ ᱫᱩᱞᱟᱹᱲ ᱠᱟᱛᱷᱟ᱾ ᱯᱩᱥᱴᱟᱹᱣ ᱛᱮ ᱫᱤᱥᱟᱹ ᱢᱮᱱᱟᱜᱼᱟ ᱱᱚᱣᱟ ᱢᱚᱱᱮ ᱨᱮ, ᱮᱱᱦᱤᱞᱟᱹᱜ ᱯᱟᱹᱣᱨᱟᱹ ᱵᱷᱟᱹᱴᱤ ᱨᱮ ᱨᱮᱡ ᱠᱟᱛᱮ ᱯᱟᱹᱣᱨᱟᱹ ᱯᱮᱨᱮᱡ ᱜᱤᱞᱟᱹᱥ ᱢᱮᱛᱟᱫᱤᱭᱟᱹᱧ, "ᱧᱮᱞᱚᱜ ᱠᱟᱱᱟᱢ ᱮᱠᱟᱞ ᱠᱟᱞᱟ ᱠᱚᱝᱠᱟ, ᱥᱟᱹᱜᱩᱱ ᱫᱟ, ᱟᱫᱚ ᱯᱟᱹᱣᱨᱟᱹ ᱟᱞᱚᱢ ᱧᱩᱭᱟ ᱱᱚᱝᱠᱟ᱾" ᱢᱤᱫ ᱠᱟᱛᱷᱟ ᱦᱚᱸ ᱵᱟᱭ ᱟᱲᱟᱝ ᱞᱮᱫ᱾ ᱵᱟᱹᱭ ᱵᱟᱹᱭ ᱛᱮ ᱵᱤᱨᱤᱫ ᱮᱱᱛᱮ ᱤᱧᱟᱜ ᱵᱟᱱᱟᱨ ᱥᱩᱯᱩᱭ ᱪᱟᱯᱚ ᱠᱮᱫ᱾ ᱤᱧᱟᱜ ᱵᱟᱨᱭᱟ ᱢᱮᱫ ᱨᱮ ᱪᱮᱫ ᱵᱟᱝ ᱮ ᱧᱮᱞ ᱧᱟᱢ ᱠᱮᱫ᱾ ᱡᱟᱭᱡᱩᱜᱽ ᱞᱟᱹᱜᱤᱫ ᱮ ᱵᱮᱸᱜᱮᱫ ᱛᱷᱤᱨ ᱠᱮᱫ᱾ ᱩᱱᱨᱮ ᱧᱮᱞ ᱞᱤᱫᱟᱹᱧ ᱢᱟᱪᱠᱩᱸᱫᱟᱹᱨᱟᱜ ᱵᱚᱸᱜᱟ ᱨᱩᱯ, ᱠᱩᱱᱟᱹᱢᱤ ᱪᱟᱸᱫᱚ ᱪᱮᱦᱨᱟ ᱢᱩᱴᱷᱟᱹᱱ, ᱥᱟᱹᱜᱩᱱᱟᱜ ᱢᱚᱱᱮ ᱢᱮᱫ ᱟᱹᱨᱥᱤ ᱨᱮ᱾ ᱡᱟᱦᱟᱸᱭ ᱫᱚ ᱥᱟᱹᱜᱩᱱ ᱟᱭᱟᱜ ᱥᱩᱞᱩᱠ ᱡᱤᱭᱚᱱ ᱩᱱᱫᱚᱭ ᱩᱡᱟᱹᱲᱟᱫᱤ, ᱡᱤᱣᱤ ᱡᱟᱦᱮᱨ ᱜᱟᱲ ᱨᱮᱭ ᱥᱩᱛᱩᱜ ᱥᱩᱸᱫᱩᱡ ᱞᱮᱫᱮ᱾ ᱟᱯᱱᱟᱨ ᱞᱮᱫᱮᱛᱮᱭ ᱟᱹᱰᱤ, ᱠᱤᱨᱤᱧ ᱟᱫᱮᱭᱟᱭ ᱚᱞᱚᱜ ᱯᱩᱛᱷᱤ, ᱟᱨᱦᱚᱸ ᱦᱚᱨᱚᱜ ᱵᱟᱸᱫᱮ᱾ ᱧᱩᱢ ᱠᱮᱫᱮᱭᱟᱭ ᱡᱤᱣᱤ ᱜᱟᱛᱮ, ᱡᱮᱜᱮᱫ ᱡᱤᱭᱚᱱ ᱵᱟᱹᱛᱤ᱾ ᱟᱞᱟᱭᱟᱫᱮᱛᱮᱭ ᱦᱚᱲᱢᱚ ᱡᱤᱣᱤ, ᱟᱞᱟᱭᱟᱫᱮᱭᱟᱭ ᱵᱮᱝᱠ ᱵᱮᱞᱮᱱᱥ ᱟᱨ LIC᱾ ᱢᱟᱪᱠᱩᱸᱫᱟᱹᱨᱟᱜ ᱫᱩᱞᱟᱹᱲ ᱢᱚᱦᱚᱠ ᱥᱚ ᱛᱮᱜᱮ ᱵᱩᱞ ᱞᱮᱱᱟᱭ ᱥᱟᱹᱜᱩᱱ, ᱛᱳᱦᱮᱞ ᱞᱮᱱᱟᱭ᱾ ᱥᱟᱹᱜᱩᱱ ᱫᱩᱞᱟᱹᱲ ᱠᱷᱟᱹᱛᱤᱨ ᱡᱚᱱᱚᱢ ᱫᱟᱛᱟᱭ ᱦᱤᱲᱤᱧ ᱠᱮᱫᱮ, ᱛᱚᱣᱟ ᱫᱟᱨᱮ ᱦᱚᱸᱭ ᱵᱟᱹᱜᱤᱭᱟᱫᱮ᱾ ᱥᱟᱹᱜᱩᱱ ᱫᱟᱲᱮ ᱛᱮᱜᱮ ᱛᱤᱦᱤᱧ ᱢᱟᱪᱠᱩᱸᱫᱟᱹᱨᱟᱜ ᱪᱟᱹᱠᱨᱤ᱾ ᱵᱤᱞᱤᱥ ᱵᱟᱞᱟᱥ ᱵᱤᱡᱽᱞᱤ ᱛᱟᱨᱟᱥ ᱜᱟᱵᱤ ᱜᱚᱨᱚᱡᱽ ᱩᱞᱟᱹᱴ ᱯᱟᱞᱟᱴ, ᱥᱳᱢᱮᱱ ᱥᱟᱶ ᱥᱤᱵᱤᱞ ᱫᱩᱞᱟᱹᱲ ᱟᱨ ᱥᱟᱹᱜᱩᱱ ᱫᱚ ᱢᱟᱨᱟᱝ ᱵᱟᱹᱭᱨᱤ᱾ ᱢᱟᱪᱠᱩᱸᱫᱟᱹᱨᱟᱜ ᱚᱱᱟ ᱫᱩᱞᱟᱹᱲ ᱫᱟᱱᱟᱝ ᱵᱤᱥ ᱜᱟᱵᱟᱣ ᱵᱚᱨᱥᱤ ᱟᱝᱜᱽᱨᱟ ᱢᱩᱴᱷᱟᱹᱱ ᱛᱮᱜᱮ ᱥᱟᱹᱜᱩᱱᱟᱜ ᱟᱥᱟᱢᱵᱷᱮᱲ ᱫᱩᱞᱟᱹᱲ ᱫᱟᱨᱦᱟ ᱞᱚ ᱛᱚᱨᱚᱡ ᱞᱮᱱᱟ᱾ ᱢᱮᱫ ᱥᱟᱢᱟᱝ ᱨᱮ ᱱᱚᱝᱠᱟ ᱨᱚᱥᱢᱮ ᱨᱚᱥᱢᱮ ᱛᱮ ᱥᱟᱹᱜᱩᱱ ᱚᱥᱟᱹᱜᱩᱱ ᱮᱱᱟᱭ᱾ ᱚᱱᱟᱛᱮ ᱱᱚᱣᱟ ᱟᱸᱫᱷᱟ ᱢᱚᱱᱮ ᱫᱩᱞᱟᱹᱲ ᱢᱚᱦᱚᱨ ᱢᱩᱴᱷᱟᱹᱱ ᱠᱷᱚᱱᱟᱜ ᱵᱷᱤᱲᱠᱟᱹᱣ ᱟᱠᱟᱱᱟᱭ᱾